ᱵᱚᱸᱜᱟ ᱛᱟᱞᱟᱭᱮᱱᱟᱭ ᱵᱟᱨ ᱫᱷᱟᱣ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱭᱟᱹ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ᱾ ᱩᱢᱮᱨ ᱦᱩᱭ ᱞᱮᱱ ᱛᱟᱭᱟ 62 ᱥᱮᱨᱢᱟ᱾ ᱟᱹᱰᱤ ᱫᱤᱱ ᱠᱷᱚᱱ ᱜᱮ ᱠᱤᱰᱱᱤ ᱨᱮᱱᱟᱜ ᱟᱡᱟᱨ ᱛᱮᱭ ᱯᱟᱲᱟᱣ ᱞᱮᱱᱟ᱾ ᱵᱷᱚᱨᱛᱤ ᱞᱮᱱᱟᱭ ᱠᱷᱚᱲᱚᱜᱽᱯᱩᱨ ᱨᱮᱞ ᱦᱟᱥᱯᱟᱛᱟᱞ ᱨᱮ᱾ ᱚᱸᱰᱮ ᱜᱮ ᱡᱤᱣᱤ ᱵᱟᱹᱛᱤ ᱫᱚ ᱤᱬᱤᱡ ᱮᱱ ᱛᱟᱭᱟ ᱯᱟᱨᱚᱢᱮᱱ 23ᱥᱮ ᱥᱮᱯᱴᱮᱢᱵᱚᱨ 2024 ᱦᱤᱞᱚᱜ᱾ 2018 ᱥᱟᱞ ᱨᱮ ᱯᱳᱭᱞᱳ ᱫᱷᱟᱣ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱞᱮᱫᱟ ᱛᱚᱨᱡᱚᱢᱟ ᱥᱟᱶᱦᱮᱫ ᱠᱷᱟᱹᱛᱤᱨ᱾ ᱵᱟᱝᱞᱟ ᱥᱟᱶᱦᱮᱫ ᱨᱮᱱ ᱧᱩᱛᱩᱢᱟᱱ ᱚᱱᱚᱬᱦᱤᱭᱟᱹ ᱥᱚᱠᱛᱤ ᱪᱚᱴᱴᱳᱯᱟᱫᱽᱫᱷᱟᱭᱟᱜ ᱡᱮᱛᱮ ᱯᱟᱨᱤ ᱠᱤᱱᱛᱩ ᱠᱮᱱᱚ ᱡᱟᱵᱚ ᱚᱱᱚᱬᱦᱮ ᱯᱩᱛᱷᱤ ᱥᱮᱱ ᱫᱟᱲᱮᱭᱟᱜ ᱟᱹᱧ ᱢᱮᱱᱠᱷᱟᱱ ᱪᱮᱫᱟᱜ ᱯᱩᱛᱷᱤ ᱠᱷᱟᱹᱛᱤᱨ᱾ ᱫᱚᱥᱟᱨ ᱮᱠᱟᱰᱮᱢᱤ ᱥᱤᱨᱯᱟᱹ ᱫᱚ 2020 ᱥᱟᱞ ᱨᱮ ᱜᱩᱲ ᱫᱟᱜ ᱠᱟᱥᱟ ᱫᱟᱜ ᱚᱱᱚᱬᱦᱮ ᱯᱩᱛᱷᱤ ᱠᱷᱟᱹᱛᱤᱨ᱾ ᱥᱟᱱᱛᱟᱲ ᱚᱱᱚᱞᱤᱭᱟᱹ ᱠᱚ ᱡᱩᱢᱤᱫ ᱠᱚᱨᱮᱱ ᱢᱤᱫ ᱠᱟᱹᱨᱤᱜᱚᱞ ᱮ ᱛᱟᱦᱮᱸ ᱠᱟᱱᱟ ᱢᱟᱱᱚᱛᱟᱱ ᱦᱟᱸᱥᱫᱟ ᱜᱚᱢᱠᱮ᱾ All India Santali Writers Association ᱛᱮᱭᱟᱨ ᱨᱟᱠᱟᱵ ᱨᱮ ᱢᱟᱨᱟᱝ ᱮᱱᱮᱢ ᱛᱟᱦᱮᱸ ᱠᱟᱱᱟ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮᱭᱟᱜ᱾ ᱚᱱᱚᱞᱤᱭᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱮ ᱛᱟᱦᱮᱸ ᱠᱟᱱᱟ᱾ ᱡᱚᱯᱲᱟᱣ ᱮ ᱛᱟᱦᱮᱸ ᱠᱟᱱᱟ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫᱚᱜ ᱨᱮᱱᱟᱜ ᱞᱟᱲᱟᱣᱱᱟ ᱨᱮ᱾ ᱢᱟᱱᱚᱛᱟᱱ ᱨᱩᱯᱪᱟᱸᱫᱽ ᱦᱟᱸᱥᱫᱟᱣᱟᱜ ᱥᱤᱨᱡᱚᱱ ᱟᱭᱢᱟ ᱯᱩᱛᱷᱤ ᱯᱚᱛᱚᱵ ᱜᱮ ᱤᱭᱩᱱᱤᱵᱷᱟᱨᱥᱤᱴᱤ ᱨᱮᱱᱟᱜ ᱥᱟᱱᱛᱟᱲᱤ ᱥᱤᱞᱮᱵᱟᱥ ᱠᱚᱨᱮ ᱴᱷᱟᱶ ᱮ ᱦᱟᱢᱮᱴ ᱟᱠᱟᱫᱟ᱾ ᱡᱟᱱᱟᱢ ᱟᱛᱳ ᱛᱟᱭ ᱫᱚ ᱯᱩᱨᱩᱞᱤᱭᱟᱹ ᱡᱮᱞᱟ ᱵᱟᱱᱫᱣᱟᱱ ᱛᱷᱟᱱᱟ ᱨᱮᱱᱟᱜ ᱠᱟᱭᱨᱟ ᱟᱛᱳ᱾ ᱢᱟᱱᱚᱛᱟᱱ ᱨᱩᱯᱪᱟᱸᱫᱽ ᱦᱟᱸᱥᱫᱟ ᱟᱡ ᱫᱟᱫᱟ ᱥᱟᱱᱛᱟᱲᱤ ᱥᱟᱶᱦᱮᱫ ᱨᱮᱱ ᱢᱤᱫ ᱢᱟᱨᱟᱝ ᱧᱩᱛᱩᱢ ᱢᱟᱱᱚᱛᱟᱱ ᱢᱚᱦᱟᱫᱮᱵ ᱦᱟᱸᱥᱫᱟ ᱟᱨ ᱡᱷᱟᱲᱜᱨᱟᱢ ᱞᱳᱠᱥᱚᱵᱷᱟ ᱨᱮᱱ ᱮᱢᱯᱤ ᱢᱟᱱᱚᱛᱟᱱ ᱠᱷᱮᱨᱣᱟᱞ ᱥᱚᱨᱮᱱ ᱱᱚᱣᱟ ᱫᱩᱠ ᱵᱮᱲᱟ ᱨᱮ ᱪᱮᱫ ᱠᱤᱱ ᱞᱟᱹᱭ ᱠᱮᱫᱟ, ᱫᱮᱞᱟ ᱵᱚᱱ ᱟᱸᱡᱚᱢ ᱞᱮᱜᱮ᱾ ᱤᱧᱤᱡ ᱵᱚᱭᱦᱟ ᱫᱩᱞᱟᱹᱲᱤᱭᱟᱹ ᱨᱩᱯᱪᱟᱸᱫᱽ ᱦᱟᱸᱥᱫᱟ ᱫᱚ ᱠᱷᱚᱲᱚᱜᱽᱯᱩᱨ ᱨᱮᱭᱟᱜ ᱨᱮᱞᱣᱮ ᱮᱠᱟᱣᱩᱱᱴᱥ ᱚᱯᱷᱤᱥ ᱨᱮ ᱠᱟᱹᱢᱤ ᱠᱟᱱ ᱛᱟᱦᱮᱸᱫ᱾ ᱚᱱᱟ ᱞᱟᱦᱟ ᱫᱚ ᱪᱮᱱᱱᱟᱭ ᱨᱮᱭᱟᱜ ᱛᱤᱨᱩᱪᱤᱨᱟᱯᱚᱞᱞᱤ᱾ ᱟᱫᱚ ᱱᱚᱰᱮ ᱦᱮᱡ ᱛᱟᱭᱱᱚᱢ ᱟᱪᱠᱟ ᱜᱮ ᱧᱮᱞᱮᱱᱟ ᱩᱱᱤᱭᱟᱜ ᱵᱞᱟᱰ ᱯᱨᱮᱥᱟᱨ ᱦᱟᱭ ᱦᱩᱭᱩᱜ ᱠᱟᱱᱟ᱾ ᱟᱫᱚ ᱚᱸᱰᱮ ᱜᱮ ᱨᱮᱞᱣᱮ ᱢᱮᱱ ᱦᱚᱥᱯᱤᱴᱟᱞ ᱦᱮᱱᱟᱜ ᱠᱷᱚᱲᱚᱜᱽᱯᱩᱨ, ᱩᱱ ᱵᱟᱰᱟᱭᱮᱱᱟ ᱡᱮ ᱟᱹᱰᱤ ᱟᱭᱢᱟ ᱞᱮᱠᱟᱱᱟᱜ IVP ᱮᱢᱟᱱ ᱛᱮ, ᱡᱮ ᱵᱟᱰᱟᱭᱮᱱᱟ ᱠᱤᱰᱱᱤ ᱢᱤᱫᱴᱮᱱ ᱦᱩᱰᱤᱧ ᱜᱮᱛᱟᱭᱟ ᱟᱨ ᱢᱤᱫᱴᱮᱱ ᱫᱚ ᱞᱟᱹᱴᱩ᱾ ᱟᱫᱚ ᱢᱚᱱᱮ ᱦᱩᱭ ᱞᱮᱱᱟ ᱚᱠᱚᱭ ᱫᱚ ᱢᱮᱱᱫᱟ ᱡᱟᱱᱟᱢ ᱨᱮᱭᱟᱜ ᱫᱳᱥ ᱛᱮᱦᱚᱸ ᱚᱱᱠᱟ ᱞᱟᱹᱴᱩ ᱠᱟᱹᱴᱤᱡ ᱦᱩᱭ ᱫᱟᱲᱮᱭᱟᱜ ᱜᱮᱭᱟ, ᱢᱮᱱᱠᱷᱟᱱ ᱫᱤᱱ ᱫᱤᱱ ᱛᱮ ᱟᱫᱚ ᱧᱮᱞᱮᱱᱟ ᱡᱮ ᱠᱤᱰᱱᱤ ᱫᱚ ᱢᱤᱫᱴᱮᱱ ᱵᱟᱹᱲᱤᱡ ᱮᱱᱟ᱾ ᱚᱱᱠᱟ ᱠᱟᱛᱮ ᱨᱟᱱ ᱠᱟᱛᱮ ᱜᱮ ᱱᱩᱱᱟᱹᱜ ᱥᱮᱨᱢᱟ ᱫᱚᱦᱚ ᱦᱩᱭ ᱞᱮᱱᱟ, ᱯᱟᱥᱮᱡ ᱠᱷᱟᱱ ᱱᱤᱛᱚᱜ ᱫᱤᱥᱟᱹ ᱵᱟᱝ ᱦᱩᱭᱩᱜ ᱠᱟᱱᱟ ᱡᱮ 25-30 ᱵᱚᱪᱷᱚᱨ ᱯᱟᱥᱮᱡ ᱠᱷᱟᱱ ᱱᱚᱝᱠᱟ ᱨᱟᱱ ᱠᱟᱛᱮ ᱦᱚᱸ ᱢᱩᱪᱟᱹᱫ ᱨᱮᱫᱚ ᱚᱱᱟ ᱦᱚᱸ ᱵᱟᱝ ᱜᱟᱱ ᱞᱮᱱᱟ᱾ ᱟᱫᱚ ᱰᱟᱭᱟᱞᱤᱥᱤᱥ ᱮᱦᱚᱵ ᱮᱱᱟ᱾ ᱟᱨ 6 ᱥᱮᱨᱢᱟ ᱥᱮ 7 ᱥᱮᱨᱢᱟ ᱜᱟᱱ ᱰᱟᱭᱟᱞᱤᱥᱤᱥ ᱠᱟᱛᱮ ᱛᱟᱦᱮᱸ ᱠᱟᱱᱟᱭ, ᱦᱟᱯᱛᱟ ᱨᱮ ᱵᱟᱨ ᱥᱤᱧ᱾ ᱟᱫᱚ ᱱᱤᱭᱟᱹ ᱡᱚᱠᱷᱮᱡ ᱦᱚᱸ ᱚᱸᱰᱮ ᱜᱮ ᱠᱟᱹᱢᱤ ᱠᱷᱚᱱ ᱡᱤᱨᱟᱹᱣ ᱠᱷᱚᱲᱚᱜᱽᱯᱩᱨ ᱨᱮᱜᱮ ᱚᱲᱟᱜ ᱫᱩᱣᱟᱹᱨ ᱠᱤᱨᱤᱧ ᱠᱟᱛᱮ ᱚᱸᱰᱮ ᱛᱟᱦᱮᱸ ᱠᱟᱱᱟ᱾ ᱟᱨ ᱚᱸᱰᱮ ᱠᱷᱟᱱ ᱰᱟᱭᱟᱞᱤᱥᱤᱥ ᱫᱚ ᱦᱟᱯᱛᱟ ᱨᱮ ᱵᱟᱨ ᱫᱤᱱ᱾ ᱤᱱᱟᱹ ᱦᱤᱞᱳᱜ ᱦᱚᱸ ᱰᱟᱭᱟᱞᱤᱥᱤᱥ ᱛᱟᱦᱮᱸ ᱠᱟᱱᱟ 13 ᱥᱮᱯᱴᱮᱢᱵᱚᱨ᱾ ᱛᱟᱠ ᱫᱚ ᱩᱱ ᱨᱮᱜᱮ ᱰᱟᱠᱛᱟᱨ ᱵᱟᱹᱵᱩ ᱠᱚ ᱢᱮᱱ ᱠᱮᱫᱟ, ᱱᱩᱭ ᱫᱚ ᱮᱢᱟᱨᱡᱮᱱᱥᱤ ᱨᱮ ᱵᱷᱚᱨᱛᱤᱭᱮ ᱦᱩᱭᱩᱜᱼᱟ᱾ ᱱᱩᱭᱟᱜ ᱞᱟᱝᱥ ᱨᱮ ᱠᱚᱯ ᱡᱚᱢᱟ ᱟᱠᱟᱱᱟ᱾ ᱩᱱ ᱠᱷᱚᱱ ᱜᱮ ᱟᱫᱚ ᱠᱷᱚᱲᱚᱜᱽᱯᱩᱨ ᱨᱮᱞᱣᱮ ᱢᱮᱱ ᱦᱚᱥᱯᱤᱴᱟᱞ ᱨᱮ ᱮᱢᱟᱨᱡᱮᱱᱥᱤ ᱨᱮ ᱵᱷᱚᱨᱛᱤ ᱛᱟᱦᱮᱸ ᱠᱟᱱᱟᱭ᱾ ᱮᱱᱦᱤᱞᱳᱜ ᱠᱷᱚᱱ ᱜᱮ ᱩᱱᱤᱭᱟᱜ ᱫᱚ ᱮᱱᱦᱤᱞᱳᱜ ᱠᱷᱚᱱ 23 ᱛᱟᱹᱨᱤᱠᱷ, 13 ᱥᱮᱯᱴᱮᱢᱵᱚᱨ ᱠᱷᱚᱱ 23 ᱥᱮᱯᱴᱮᱢᱵᱚᱨ, ᱤᱱᱦᱮᱞᱟᱨ, ᱢᱟᱱᱮ ᱫᱚ ᱡᱟᱦᱟᱸ ᱱᱮᱵᱩᱞᱟᱭᱡᱟᱨ ᱵᱟᱹᱭᱥᱟᱹᱣ ᱛᱟᱦᱮᱸ ᱠᱟᱱᱟ ᱟᱨ ᱚᱠᱥᱤᱡᱮᱱ, ᱢᱤᱫ ᱥᱮᱱ ᱠᱚᱯ ᱠᱚ ᱯᱷᱟᱨᱪᱟᱭᱮᱫᱟ ᱟᱨ ᱢᱤᱫ ᱥᱮᱱ ᱚᱠᱥᱤᱡᱮᱱ ᱮᱢᱟᱭ ᱦᱩᱭᱩᱜ ᱠᱟᱱᱟ᱾ ᱮᱱᱠᱷᱟᱱ ᱢᱩᱪᱟᱹᱫ ᱫᱚ ᱚᱱᱟᱜᱮ, ᱟᱨ ᱮᱴᱟᱜ ᱟᱡᱟᱨ ᱠᱚᱫᱚ ᱵᱟᱝ ᱛᱟᱦᱮᱸ ᱠᱟᱱ ᱛᱟᱭᱟ᱾ ᱚᱱᱟ ᱨᱮᱜᱮ ᱱᱚᱝᱠᱟ ᱦᱩᱭᱱᱟ, 23 ᱫᱚ ᱱᱚᱜᱼᱚᱭ ᱵᱟᱹᱜᱤᱭᱟᱫ ᱵᱚᱱᱟ᱾ ᱟᱞᱮᱭᱟᱜ ᱜᱷᱟᱨᱚᱸᱡᱽ ᱨᱮᱭᱟᱜ ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱡᱚᱛᱚ ᱠᱷᱚᱱ ᱦᱩᱰᱤᱧ ᱵᱚᱭᱦᱟ ᱛᱟᱞᱮ ᱟᱨ ᱩᱱᱤ ᱜᱮ ᱞᱟᱦᱟᱛᱮ ᱫᱤᱥᱚᱢ ᱠᱮᱫᱟᱭ᱾ ᱟᱹᱰᱤ ᱫᱩᱠ ᱥᱚᱫᱚᱨ ᱮᱫᱟ᱾ ᱟᱨ ᱛᱮᱦᱮᱧ ᱧᱩᱛᱩᱢᱟᱱ ᱚᱱᱚᱞᱤᱭᱟᱹ ᱟᱨ ᱥᱚᱢᱟᱡᱽ ᱥᱩᱥᱟᱹᱨᱤᱭᱟᱹ ᱨᱩᱯᱪᱟᱸᱫᱽ ᱦᱟᱸᱥᱫᱟ ᱵᱚᱱ ᱟᱫ ᱠᱮᱫᱮᱭᱟ᱾ ᱛᱮᱦᱮᱧ ᱱᱚᱣᱟ ᱡᱟᱭᱜᱟ ᱨᱮ ᱠᱟᱭᱨᱟ ᱟᱹᱛᱩ ᱨᱮ ᱦᱮᱡ ᱠᱟᱛᱮ ᱚᱠᱟ ᱞᱮᱠᱟᱱ ᱠᱟᱛᱷᱟᱢ ᱞᱟᱹᱭ ᱥᱚᱫᱚᱨ ᱮᱫᱟ? ᱟᱢ ᱦᱚᱸ ᱢᱤᱫᱴᱟᱝ ᱧᱩᱛᱩᱢᱟᱱ ᱚᱱᱚᱞᱤᱭᱟᱹ ᱥᱟᱶᱛᱮ ᱮᱢᱯᱤ ᱞᱮᱠᱟᱛᱮ᱾ ᱛᱮᱦᱮᱧ ᱟᱵᱚᱭᱤᱡ ᱚᱞ ᱤᱱᱰᱤᱭᱟ ᱥᱟᱱᱛᱟᱞᱤ ᱨᱟᱭᱴᱟᱨᱥ ᱨᱤᱱᱤᱡ ᱯᱷᱮᱨᱟᱫ ᱨᱤᱱᱤᱡ ᱟᱨᱠᱤ, ᱡᱟᱦᱟᱸᱭ ᱯᱟᱨᱥᱮᱛ ᱜᱚᱢᱠᱮ, ᱩᱱᱤ ᱛᱮᱦᱮᱧ ᱵᱚᱱ ᱟᱫ ᱠᱮᱫᱮᱭᱟ᱾ ᱟᱫᱚ ᱱᱩᱭ ᱨᱩᱯᱪᱟᱸᱫᱽ ᱦᱟᱸᱥᱫᱟ, ᱡᱟᱦᱟᱸᱭ ᱫᱚ ᱢᱟᱭᱟᱝ ᱦᱟᱹᱴᱤᱧ ᱵᱚᱭᱦᱟ ᱞᱮᱠᱟᱜᱮ ᱛᱟᱦᱮᱸ ᱠᱟᱱᱟᱭ᱾ ᱪᱮᱫᱟᱜ ᱥᱮ 1978 ᱥᱟᱞ ᱨᱮ ᱡᱚᱠᱷᱚᱱ ᱠᱟᱯᱜᱟᱲᱤ ᱠᱚᱞᱮᱡᱽ ᱨᱮ ᱤᱧ ᱦᱚᱸᱧ ᱯᱟᱲᱦᱟᱜ ᱠᱟᱱ ᱛᱟᱦᱮᱸᱫ, ᱨᱩᱯᱪᱟᱸᱫᱽ ᱦᱚᱸ ᱛᱟᱦᱮᱸ ᱠᱟᱱᱟᱭ᱾ ᱩᱱ ᱥᱚᱢᱚᱭ ᱠᱷᱚᱱ ᱜᱮ ᱩᱱᱤ ᱥᱟᱶ ᱫᱚ ᱜᱟᱛᱮ, ᱮᱠᱫᱚᱢ ᱵᱚᱭᱦᱟ ᱞᱮᱠᱟᱜᱮ᱾ ᱟᱨ ᱢᱮᱜᱟᱡᱤᱱ ᱠᱚ ᱤᱫᱤ ᱠᱟᱛᱮ ᱛᱤᱛᱨᱤ ᱯᱟᱛᱷᱟᱢᱮ ᱤᱫᱤ ᱛᱟᱦᱮᱸᱫ, ᱚᱸᱰᱮ ᱠᱷᱚᱱ ᱜᱮᱞᱮ ᱯᱟᱲᱦᱟᱣ ᱛᱟᱦᱮᱸᱫ᱾ ᱟᱨ ᱤᱱᱟᱹ ᱛᱟᱭᱚᱢ ᱦᱚᱸ ᱡᱚᱠᱷᱚᱱ All India Santali Writers Association ᱛᱮᱭᱟᱨᱮᱱᱟ, ᱩᱱ ᱦᱚᱸ ᱟᱹᱰᱤ ᱜᱚᱨᱚᱵᱽ ᱟᱴᱠᱟᱨ ᱞᱮᱱᱟ ᱡᱮ ᱥᱟᱹᱨᱤᱜᱮ ᱢᱤᱫᱴᱟᱝ ᱱᱩᱭ ᱠᱟᱹᱢᱤ ᱦᱚᱨᱟᱭ ᱥᱟᱵ ᱟᱠᱟᱫᱟᱭ᱾ ᱟᱨ ᱟᱞᱮ ᱦᱚᱸ ᱛᱚ ᱩᱱ ᱥᱚᱢᱚᱭ ᱜᱮ 1984 ᱥᱟᱞ ᱨᱮ ᱟᱞᱮ ᱫᱚ ᱢᱟᱨᱥᱟᱞ ᱜᱟᱶᱛᱟ ᱞᱮ ᱛᱮᱭᱟᱨ ᱞᱮᱫᱟ᱾ ᱤᱱᱟᱹ ᱛᱟᱭᱚᱢ ᱟᱫᱚ 1988 ᱨᱮ ᱱᱚᱣᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ᱾ ᱟᱫᱚ ᱱᱚᱜᱼᱚᱭ ᱡᱮ ᱯᱩᱨᱟᱹᱯᱩᱨᱤ ᱡᱮ ᱢᱤᱫᱴᱟᱝ ᱥᱟᱶᱦᱮᱫ ᱵᱟᱜᱟᱱ ᱨᱮ ᱟᱵᱚ ᱥᱟᱱᱛᱟᱲᱤ ᱥᱟᱶᱦᱮᱫ ᱦᱟᱨᱟᱵᱩᱨᱩ ᱞᱟᱹᱜᱤᱫ ᱛᱮ ᱩᱭᱦᱟᱹᱨ ᱵᱷᱟᱵᱽᱱᱟ ᱞᱮᱱᱟ᱾ ᱟᱫᱚ ᱨᱩᱯᱪᱟᱸᱫᱽ ᱦᱟᱸᱥᱫᱟ, ᱛᱟᱨᱯᱚᱨᱮ ᱵᱚᱸᱜᱟ ᱛᱟᱞᱟ ᱞᱟᱦᱟ ᱟᱠᱟᱱ ᱛᱟᱵᱚᱱᱟᱭ ᱡᱩᱫᱩᱢᱩᱱᱤ ᱵᱮᱥᱨᱟ, ᱱᱩᱠᱩ ᱥᱟᱱᱟᱢ ᱠᱚᱣᱟᱜ ᱥᱟᱹᱦᱤ ᱡᱩᱦᱤ ᱛᱮᱜᱮ ᱱᱚᱜᱼᱚᱭ ᱟᱵᱚᱣᱟᱜ ᱥᱟᱱᱛᱟᱲᱤ ᱥᱟᱶᱦᱮᱫ ᱦᱟᱨᱟᱵᱩᱨᱩ ᱨᱮ ᱢᱤᱫᱴᱟᱝ ᱚᱥᱟᱢᱵᱷᱮᱲ ᱱᱚᱜᱼᱚᱭ ᱡᱮ ᱮᱱᱮᱢ ᱠᱚ ᱟᱞᱟᱭ ᱞᱮᱫᱟ, ᱱᱚᱣᱟ ᱠᱷᱟᱹᱛᱤᱨ ᱜᱮ ᱟᱹᱰᱤ ᱥᱟᱨᱦᱟᱣ᱾ ᱪᱮᱫᱟᱜ ᱥᱮ ᱤᱧᱦᱚᱸ ᱨᱩᱯᱪᱟᱸᱫᱽ ᱥᱟᱝ ᱫᱚ ᱩᱢᱩᱞ ᱟᱦᱞᱟ ᱞᱮᱠᱟᱜᱤᱧ ᱛᱟᱦᱮᱸ ᱠᱟᱱᱟ᱾ ᱟᱨ ᱡᱟᱦᱟᱸ ᱞᱮᱠᱟ ᱜᱟᱛᱮ ᱞᱮᱠᱟ, ᱡᱟᱦᱟᱸ ᱵᱚᱭᱦᱟ ᱞᱮᱠᱟ ᱡᱟᱦᱟᱸ ᱦᱩᱭᱩᱜᱼᱟ ᱟᱨᱠᱤ, ᱚᱱᱟᱛᱮ ᱟᱹᱰᱤ ᱫᱩᱠ ᱜᱮ ᱟᱴᱠᱟᱨᱚᱜ ᱠᱟᱱᱟ᱾ ᱛᱚᱵᱩᱣ ᱢᱤᱫᱴᱟᱝ ᱛᱚᱵᱮ ᱨᱩᱯᱪᱟᱸᱫᱽ ᱵᱷᱤᱛᱤᱨ ᱨᱮ ᱧᱮᱞ ᱠᱟᱫᱟ, ᱡᱚᱠᱷᱚᱱ ᱜᱮ ᱱᱚᱣᱟ ᱟᱡᱟᱨ ᱨᱮ ᱯᱟᱲᱟᱣᱮᱱ ᱛᱟᱵᱚᱱᱟᱭ, ᱱᱩᱱᱟᱹᱜ ᱢᱤᱫᱴᱟᱝ ᱢᱚᱱᱳᱵᱚᱞ ᱛᱟᱦᱮᱸ ᱠᱟᱱ ᱛᱟᱭᱟ, ᱧᱮᱞ ᱞᱮᱫᱟᱹᱧ ᱦᱟᱦᱟᱲᱟ ᱢᱤᱫᱴᱟᱝ᱾ ᱱᱚᱣᱟ ᱫᱚ ᱢᱚᱱᱮ ᱦᱩᱭᱩᱜ ᱠᱟᱱᱟ ᱡᱮ ᱪᱟᱸᱫᱳ ᱜᱮ ᱚᱱᱟ ᱫᱟᱲᱮ ᱫᱚᱭ ᱮᱢᱟᱫᱮ ᱛᱟᱭ, ᱡᱮ ᱟᱡ ᱰᱟᱭᱟᱞᱤᱥᱤᱥ ᱦᱩᱭᱩᱜ ᱠᱟᱱ ᱛᱟᱭᱟ, ᱮᱱᱛᱮ ᱨᱮᱦᱚᱸ ᱠᱤᱱᱛᱩ ᱢᱚᱱᱮ ᱫᱚ ᱵᱟᱝ ᱨᱟᱹᱯᱩᱫ ᱟᱠᱟᱱ ᱛᱟᱭᱟ᱾ ᱟᱫᱚ ᱥᱮᱫᱤᱱ ᱡᱚᱠᱷᱚᱱ ᱠᱷᱚᱲᱚᱜᱽᱯᱩᱨ ᱨᱮ ᱢᱤᱫ ᱫᱤᱱ ᱧᱮᱧᱮᱞ ᱞᱮ ᱪᱟᱞᱟᱣᱱᱟ, ᱤᱱᱟᱹ ᱦᱤᱞᱳᱜ ᱦᱚᱸ ᱜᱟᱞᱢᱟᱨᱟᱣ ᱠᱤᱫᱟᱹᱧ, "ᱨᱩᱯᱪᱟᱸᱫᱽ ᱪᱮᱫ ᱞᱮᱠᱟ ᱢᱮᱱᱟᱜᱼᱟ?" ᱟᱫᱚ ᱞᱟᱹᱭᱫᱟ, "ᱫᱟᱫᱟ, ᱡᱚᱛᱚ ᱜᱮ ᱪᱟᱸᱫᱳᱣᱟᱜ ᱞᱤᱠᱷᱚᱱ᱾" ᱟᱫᱚᱧ ᱞᱟᱹᱭᱫᱟ, "ᱦᱳᱭᱟ, ᱪᱟᱸᱫᱳ ᱜᱮ ᱵᱚᱸᱜᱟ ᱜᱮ ᱠᱩᱞ ᱟᱠᱟᱫ ᱵᱚᱱᱟᱭ, ᱟᱨ ᱠᱟᱹᱢᱤ ᱢᱩᱪᱟᱹᱫ ᱠᱟᱛᱮ ᱱᱟᱜ ᱠᱷᱟᱱ ᱪᱟᱸᱫᱳ ᱜᱮ ᱤᱫᱤ ᱵᱚᱱᱟᱭ ᱟᱨᱠᱤ᱾" ᱟᱫᱚ ᱤᱱᱟᱹ ᱦᱤᱞᱳᱜ ᱜᱮ ᱵᱚᱦᱚᱜ ᱠᱚᱧ ᱡᱚᱫ ᱵᱟᱲᱟ ᱞᱮᱫᱟ, "ᱵᱟᱝ, ᱴᱷᱤᱠ ᱴᱷᱟᱠᱚᱜ ᱟᱢ, ᱴᱷᱤᱠ ᱜᱮᱭᱟ᱾" ᱟᱫᱚ ᱠᱷᱚᱵᱚᱨ ᱟᱨᱚᱧ ᱦᱟᱛᱟᱣ ᱠᱮᱫᱟ ᱡᱮ ᱵᱟᱝ, ᱠᱤᱪᱷᱩᱴᱟ ᱤᱢᱯᱨᱩᱵᱷᱚᱜ ᱠᱟᱱᱟ, ᱡᱮ ᱵᱷᱟᱜᱮ ᱥᱮᱫᱚᱜ ᱠᱟᱱᱟᱭ᱾ ᱛᱟᱨᱯᱚᱨᱮ ᱟᱫᱚ ᱦᱚᱴᱟᱛ ᱦᱚᱞᱟ ᱱᱚᱝᱠᱟ ᱠᱷᱚᱵᱚᱨ ᱟᱸᱡᱚᱢ ᱡᱮ ᱱᱚᱝᱠᱟ ᱱᱚᱝᱠᱟ ᱵᱟᱹᱜᱤᱭᱟᱫ ᱵᱚᱱᱟᱭ᱾ ᱟᱨ ᱚᱱᱟ ᱠᱷᱚᱵᱚᱨ ᱟᱸᱡᱚᱢ ᱠᱟᱛᱮ ᱜᱮ ᱟᱹᱰᱤ ᱫᱩᱠ ᱫᱟᱨᱮᱭᱟ ᱨᱮ ᱪᱟᱰᱚᱭᱮᱱ ᱞᱮᱠᱟ ᱜᱮᱧ ᱟᱴᱠᱟᱨ ᱠᱮᱫᱟ᱾ ᱪᱮᱫᱟᱜ ᱥᱮ ᱱᱩᱱ ᱫᱤᱱ ᱞᱮ ᱞᱮᱸᱜᱮᱫ ᱱᱩᱱ ᱥᱮᱨᱢᱟ 78 ᱠᱷᱚᱱ ᱱᱚᱜᱼᱚᱭ ᱦᱚᱞᱟ ᱫᱷᱟᱹᱨᱤᱡ ᱛᱮ ᱡᱟᱦᱟᱸᱭ ᱦᱚᱲ ᱛᱟᱦᱮᱸ ᱠᱟᱱᱟᱭ ᱥᱟᱱᱟᱢᱟᱜ ᱨᱮᱜᱮ ᱟᱵᱚᱣᱟᱜ ᱥᱟᱱᱛᱟᱲᱤ ᱞᱟᱭᱼᱞᱟᱠᱪᱟᱨ ᱱᱮᱢᱟᱪᱟᱨ ᱥᱮ ᱥᱟᱱᱛᱟᱲᱤ ᱥᱟᱶᱦᱮᱫ ᱦᱟᱨᱟᱵᱩᱨᱩ ᱨᱮ ᱱᱩᱭᱟᱜ ᱚᱥᱟᱢᱵᱷᱮᱲ ᱮᱱᱮᱢ ᱨᱮᱱᱟᱜ ᱩᱭᱦᱟᱹᱨ ᱵᱷᱟᱵᱽᱱᱟ ᱜᱚᱴᱟ ᱦᱚᱭ ᱨᱮ ᱨᱤᱢᱤᱞ ᱥᱮ ᱥᱟᱱᱛᱟᱲ ᱥᱟᱶᱛᱟ ᱨᱮ ᱛᱟᱨᱠᱚ ᱛᱟᱹᱠᱤᱡ ᱞᱮᱱᱟ, ᱩᱱᱤ ᱛᱮᱦᱮᱧ ᱵᱚᱱ ᱟᱫ ᱠᱮᱫᱮᱭᱟ᱾ ᱚᱱᱟ ᱠᱷᱟᱹᱛᱤᱨ ᱜᱮ ᱛᱮᱦᱮᱧ ᱞᱟᱦᱟ ᱛᱮᱫᱚ ᱟᱭᱟᱜ ᱱᱚᱣᱟ ᱟᱹᱛᱩ ᱨᱮᱫᱚ ᱡᱟᱱᱟᱢ ᱵᱷᱤᱴᱟᱹ ᱨᱮᱫᱚ ᱦᱮᱡ ᱨᱮᱱᱟᱜ ᱫᱟᱣ ᱵᱟᱹᱧ ᱧᱟᱢ ᱠᱟᱫᱟ, ᱡᱩᱫᱤᱭᱳ ᱠᱩᱲᱤ ᱜᱤᱫᱽᱨᱟᱹᱣᱟᱜ ᱵᱟᱯᱞᱟ ᱨᱮ ᱱᱮᱣᱛᱟ ᱞᱤᱫᱤᱧᱟ, ᱵᱟᱹᱧ ᱦᱮᱡ ᱫᱟᱲᱮ ᱠᱟᱣᱫᱟ᱾ ᱛᱮᱦᱮᱧ ᱢᱩᱪᱟᱹᱫ ᱵᱮᱲᱟ ᱨᱤᱧ ᱦᱮᱡ ᱮᱱᱟ᱾ ᱛᱮᱦᱮᱧ ᱟᱫᱚ ᱚᱱᱟᱜᱮ, ᱡᱟᱠ ᱥᱚᱨᱚᱜᱽᱯᱩᱨᱤᱢ ᱞᱟᱦᱟ ᱟᱠᱟᱱ ᱛᱟᱵᱚᱱᱟ, ᱱᱟᱭᱛᱮ ᱱᱟᱯᱟᱭ ᱛᱮ ᱛᱟᱦᱮᱱ ᱛᱟᱵᱚᱱ ᱢᱮ ᱵᱟᱲᱮ᱾ ᱟᱨ ᱚᱸᱰᱮ ᱠᱷᱚᱱ ᱜᱮ ᱫᱷᱟᱹᱨᱛᱤ ᱨᱮᱱ ᱥᱟᱱᱟᱢ ᱢᱟᱱᱣᱟ ᱠᱚ ᱡᱟᱦᱟᱸᱭ ᱠᱚ ᱛᱟᱭᱚᱢ ᱟᱠᱟᱱᱟ ᱵᱚᱱ, ᱩᱱᱠᱩ ᱫᱤᱥ ᱦᱩᱫᱤᱥ ᱪᱟᱞ ᱟᱠᱚ ᱢᱮ ᱡᱮ ᱱᱟᱯᱟᱭ ᱰᱟᱦᱟᱨ ᱛᱮ ᱰᱟᱦᱟᱨᱟᱜ ᱛᱟᱵᱚᱱ ᱢᱟᱠᱚ᱾ ᱱᱚᱣᱟ ᱫᱷᱟᱹᱨᱤᱡ ᱜᱮ ᱟᱫᱚ ᱛᱮᱦᱮᱧ ᱱᱚᱣᱟ ᱫᱩᱠᱷᱟᱹᱞᱤ ᱫᱤᱱ ᱨᱮᱫᱚ ᱟᱫᱚ ᱵᱟᱹᱲᱛᱤ ᱫᱚ ᱵᱟᱹᱧ ᱞᱟᱹᱭ ᱫᱟᱲᱮᱭᱟᱜ ᱠᱟᱱᱟ᱾